ᱢᱟᱱᱮ ᱯᱨᱚᱛᱷᱚᱢ ᱢᱮᱪ ᱨᱮᱜᱮ ᱯᱩᱨᱟᱹᱯᱩᱨᱤ ᱡᱟᱸᱜᱟ ᱨᱟᱹᱯᱩᱫ ᱩᱛᱟᱹᱨ ᱦᱩᱭᱱᱟ ᱛᱟᱵᱚᱱ, ᱟᱹᱰᱤ ᱩᱥᱟᱹᱜᱩᱱ ᱜᱮ᱾ ᱟᱨ ᱨᱚᱡᱚ ᱯᱤᱴᱷᱟᱹ ᱡᱤᱞ ᱡᱚᱢ ᱛᱮ ᱪᱮᱫ ᱞᱮᱠᱟ ᱠᱮᱴᱮᱡ ᱵᱩᱡᱷᱟᱹᱜ ᱠᱟᱱᱟ ᱥᱮ ᱵᱟᱝ? ᱟᱹᱰᱤ ᱫᱟᱲᱮ ᱜᱮ ᱵᱩᱡᱷᱟᱹᱜᱼᱟ᱾ ᱯᱩᱨᱟᱹ ᱫᱟᱲᱮ ᱜᱮ? ᱞᱟᱡ ᱵᱟᱭ ᱠᱷᱟᱨᱟᱯ ᱞᱮᱱᱟ, ᱚᱱᱟ ᱜᱮ ᱴᱷᱤᱠ᱾ ᱞᱟᱡ ᱵᱟᱭ ᱠᱷᱟᱨᱟᱯ ᱟᱠᱟᱱᱟ ᱛᱚ? ᱵᱟᱭ ᱠᱷᱟᱨᱟᱯ᱾ ᱵᱚᱠᱚᱧ, ᱯᱷᱳᱱ ᱫᱚ ᱫᱚᱦᱚ ᱠᱟᱜ ᱢᱮ ᱱᱤᱛᱚᱜ ᱫᱚ, ᱵᱟᱹᱦᱩ ᱥᱟᱞᱟᱜ ᱫᱚ ᱟᱞᱚᱢ ᱠᱟᱛᱷᱟᱜ ᱱᱤᱛᱚᱜ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱦᱚᱸ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱟᱭᱤᱢ ᱥᱟᱰᱮᱭᱮᱱᱟ 1:30 ᱛᱟᱵᱚᱱ, ᱟᱨ ᱛᱮᱦᱮᱧ ᱫᱚ ᱱᱟᱜ ᱥᱳᱢᱵᱟᱨ ᱠᱟᱱᱟ, ᱟᱨ ᱛᱮᱦᱮᱧ ᱜᱮ ᱱᱟᱜ ᱟᱞᱮ ᱡᱟᱢᱥᱮᱫᱽᱯᱩᱨ ᱞᱤᱜᱟᱜ ᱯᱨᱚᱛᱷᱚᱢ ᱢᱮᱪ ᱛᱟᱞᱮ ᱱᱟᱜ ᱛᱟᱵᱚᱱ, ᱢᱮᱱᱫᱚ ᱴᱟᱴᱟ ᱢᱳᱴᱚᱨᱥ ᱵᱷᱟᱨᱥᱮᱥ ᱠᱞᱟᱥᱤᱠ 8 ᱛᱟᱵᱚᱱ᱾ ᱟᱨ ᱚᱱᱟ ᱠᱷᱮᱞ ᱫᱚ ᱱᱟᱜ ᱢᱮᱱᱟᱜᱼᱟ JRG stadium ᱨᱮ, ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱯᱮᱭᱟ᱾ ᱟᱫᱚ ᱯᱩᱨᱟᱹ ᱴᱟᱭᱤᱢ ᱴᱮᱵᱩᱞ ᱢᱮᱱᱴᱮᱱ ᱠᱟᱛᱮ ᱛᱟᱵᱚᱱ ᱯᱩᱨᱟᱹ ᱴᱟᱴᱟ ᱢᱳᱴᱚᱨᱥ ᱚᱯᱷᱤᱥ ᱠᱷᱚᱱᱟᱜ ᱥᱮᱴᱮᱨ ᱦᱩᱭ ᱟᱠᱟᱱᱟ᱾ ᱟᱨ ᱱᱚᱰᱮ ᱠᱷᱚᱱᱟᱜ ᱱᱟᱜ ᱵᱚᱥ ᱜᱟᱹᱰᱤ ᱛᱮᱞᱮ ᱥᱮᱱᱚᱜᱼᱟ᱾ ᱟᱨ ᱠᱚᱲᱟ ᱠᱚ ᱱᱟᱜ ᱡᱟᱦᱟᱸ ᱛᱤᱱᱟᱹᱜ ᱜᱟᱱ ᱠᱚ ᱦᱮᱡ ᱟᱠᱟᱱᱟ ᱟᱨ ᱛᱤᱱᱟᱹᱜ ᱜᱟᱱ ᱵᱟᱫ ᱵᱟᱹᱠᱤ ᱱᱟᱜ ᱵᱟᱠᱚ ᱦᱮᱡ ᱟᱠᱟᱱᱟ, ᱩᱱᱠᱩ ᱠᱚ ᱦᱮᱡ ᱮᱱ ᱠᱷᱟᱱ ᱞᱮ ᱩᱴᱷᱟᱹᱣ ᱩᱛᱟᱹᱨᱚᱜᱼᱟ᱾ ᱟᱨ ᱠᱚᱲᱟ ᱠᱚ ᱛᱤᱱᱟᱹᱜ ᱠᱚ ᱦᱮᱡ ᱟᱠᱟᱱᱟ ᱛᱟᱵᱚᱱ, ᱫᱩᱲᱩᱵ ᱩᱛᱟᱹᱨ ᱟᱠᱟᱱᱟ ᱠᱚ᱾ ᱱᱮᱛᱮ ᱨᱮ ᱢᱮᱱᱟᱭᱟ ᱵᱤᱨᱥᱟ ᱵᱚᱠᱚᱧ᱾ ᱟᱨ ᱵᱚᱠᱚᱧ, ᱡᱚᱦᱟᱨ ᱜᱮ᱾ ᱡᱚᱦᱟᱨ ᱜᱮ᱾ ᱟᱨ ᱨᱚᱡᱚ ᱯᱤᱴᱷᱟᱹ ᱡᱤᱞ ᱡᱚᱢ ᱛᱮ ᱪᱮᱫ ᱞᱮᱠᱟ ᱠᱮᱴᱮᱡ ᱜᱮᱢ ᱵᱩᱡᱷᱟᱹᱣᱮᱫᱼᱟ ᱥᱮ ᱵᱟᱝ? ᱠᱮᱴᱮᱡ ᱜᱮᱢ ᱵᱩᱡᱷᱟᱹᱣᱮᱫᱟ᱾ ᱯᱩᱨᱟᱹ ᱠᱮᱴᱮᱡ ᱜᱮᱢ ᱵᱩᱡᱷᱟᱹᱣᱮᱫᱼᱟ ᱛᱚ? ᱯᱩᱨᱟᱹ ᱠᱮᱴᱮᱡ ᱜᱮ᱾ ᱟᱪᱪᱷᱟ, ᱴᱷᱤᱠ ᱜᱮᱭᱟ᱾ ᱟᱨ ᱪᱮᱛᱚᱱ ᱫᱟ, ᱯᱩᱨᱟᱹ ᱵᱷᱤᱰᱤᱭᱳ ᱵᱮᱱᱟᱣ ᱨᱮ ᱵᱤᱡᱤ ᱢᱮᱱᱟᱢᱟ? ᱦᱳᱭ, ᱟᱨ ᱟᱢ ᱦᱚᱸ ᱵᱷᱤᱰᱤᱭᱳ ᱜᱮᱢ ᱵᱮᱱᱟᱣᱮᱫ ᱛᱟᱞᱟᱝᱟ᱾ ᱦᱳᱭ, ᱵᱷᱤᱰᱤᱭᱳ ᱠᱟᱹᱴᱤᱡ ᱤᱧ ᱵᱮᱱᱟᱣ ᱧᱚᱜᱮᱜᱼᱟ᱾ ᱟᱪᱪᱷᱟ᱾ ᱟᱨ ᱪᱮᱫ ᱞᱮᱠᱟ ᱯᱤᱴᱷᱟᱹ ᱠᱚ ᱪᱮᱫ ᱞᱮᱠᱟᱢ ᱡᱚᱢ ᱠᱮᱜᱼᱟ, ᱨᱚᱡᱚ ᱯᱤᱴᱷᱟᱹ? ᱟᱹᱰᱤ ᱱᱟᱯᱟᱭ᱾ Thank you, thank you. First match, all the best. Score करना, बेस्ट ऑफ लक सब। Thank you. अरे पार्टी, कैसे? मेरे को तो भूल गए हैं। कैसे भूल जाएंगे? पूरा गुड मॉर्निंग। प्रोफेशनल प्लेयर से भी और भी ऊपर लग रहा है आप तो। ᱵᱚᱠᱚᱧ, ᱡᱚᱦᱟᱨ ᱜᱮ᱾ ᱟᱨ ᱨᱚᱡᱚ ᱯᱤᱴᱷᱟᱹ ᱡᱤᱞ ᱡᱚᱢ ᱛᱮ ᱪᱮᱫ ᱞᱮᱠᱟ ᱠᱮᱴᱮᱡ ᱵᱩᱡᱷᱟᱹᱜ ᱠᱟᱱᱟ ᱥᱮ ᱵᱟᱝ? ᱟᱹᱰᱤ ᱫᱟᱲᱮ ᱜᱮ ᱵᱩᱡᱷᱟᱹᱜᱼᱟ᱾ ᱯᱩᱨᱟᱹ ᱫᱟᱲᱮ ᱜᱮ? ᱞᱟᱡ ᱵᱟᱭ ᱠᱷᱟᱨᱟᱯ ᱞᱮᱱᱟ, ᱚᱱᱟ ᱜᱮ ᱴᱷᱤᱠ᱾ ᱞᱟᱡ ᱵᱟᱭ ᱠᱷᱟᱨᱟᱯ ᱟᱠᱟᱱᱟ ᱛᱚ? ᱵᱟᱭ ᱠᱷᱟᱨᱟᱯ᱾ ᱟᱪᱪᱷᱟ, ᱴᱷᱤᱠ ᱜᱮᱭᱟ᱾ ᱟᱨ ᱢᱮᱱᱮᱫᱼᱟ ᱠᱚ ᱯᱚᱪᱚᱱᱤ ᱛᱮᱜᱮᱢ ᱯᱟᱨᱟᱵᱽ ᱟᱠᱟᱱᱟ ᱥᱮ ᱪᱮᱫ ᱞᱮᱠᱟ? ᱵᱟᱝ᱾ ᱞᱟᱡ ᱠᱟᱴᱟ ᱯᱚᱪᱚᱱᱤ ᱛᱮ? ᱦᱚᱸ᱾ ᱦᱮᱸ? ᱡᱤᱞ ᱛᱮᱜᱮ᱾ ᱡᱤᱞ ᱛᱮᱜᱮ? ᱦᱚᱸ᱾ ᱪᱮᱫ ᱡᱤᱞᱮᱢ ᱟᱹᱜᱩ ᱞᱮᱫᱼᱟ? ᱟᱨ ᱤᱭᱟᱹ ᱡᱤᱞ, ᱵᱷᱮᱰᱟ ᱡᱤᱞ ᱟᱨ ᱯᱳᱞᱴᱨᱤ᱾ ᱵᱷᱮᱰᱟ ᱟᱨ ᱯᱳᱞᱴᱨᱤ? ᱦᱮᱸ᱾ ᱚ ᱦᱚᱸ᱾ ᱚᱱᱟ ᱡᱤᱞ ᱡᱚᱢ ᱛᱮᱜᱮ ᱯᱩᱨᱟᱹ ᱫᱟᱲᱮᱢ ᱵᱩᱡᱷᱟᱹᱣᱮᱫᱼᱟ ᱛᱚ? ᱟᱪᱪᱷᱟ, ᱴᱷᱤᱠ ᱜᱮᱭᱟ᱾ ᱵᱟᱢ ᱟᱹᱜᱩ ᱛᱚᱨᱟ ᱯᱤᱴᱷᱟᱹ ᱠᱚ? ᱟᱯᱮ ᱢᱟ ᱦᱚᱞᱟ ᱯᱮ ᱨᱚᱡᱚᱭᱮᱱᱟ ᱥᱮ? ᱦᱚᱞᱟ᱾ ᱦᱚᱞᱟ᱾ ᱟᱯᱮ ᱫᱚ ᱟᱹᱛᱩ ᱥᱮᱫ? ᱟᱞᱮ ᱢᱟ 14 ᱛᱟᱹᱨᱤᱠᱷ᱾ ᱟᱢ ᱦᱚᱸ ᱵᱟᱢ ᱟᱹᱜᱩ ᱛᱚᱨᱟ ᱞᱮᱫᱼᱟ? 15 ᱛᱟᱹᱨᱤᱠᱷ ᱟᱹᱜᱩ ᱛᱚᱨᱟ᱾ ᱟᱫᱚ ᱟᱹᱰᱤ ᱵᱟᱥᱠᱮᱜ ᱠᱟᱱ ᱫᱚ, ᱚᱱᱟ ᱫᱚ ᱤᱭᱟᱹ ᱥᱚᱜᱼᱟ᱾ ᱦᱮᱸ ᱥᱮ, ᱫᱟᱫᱟ? ᱟᱢᱟᱜ ᱧᱩᱛᱩᱢ ᱫᱤᱱ ᱜᱤᱧ ᱦᱤᱲᱤᱧᱟ᱾ ᱪᱮᱫ ᱛᱟᱢ ᱧᱩᱛᱩᱢ? ᱢᱤᱛᱨᱚ ᱥᱚᱨᱫᱟᱨ᱾ ᱦᱮᱸ? ᱢᱤᱛᱨᱚ ᱥᱚᱨᱫᱟᱨ᱾ ᱢᱤᱛᱨᱚ, ᱢᱤᱛᱨᱚ᱾ ᱱᱩᱭ ᱡᱟᱦᱟᱸ ᱨᱮᱜᱮ ᱵᱚᱞ ᱮᱱᱮᱡ ᱞᱮ ᱥᱮᱱᱚᱜᱼᱟ, ᱱᱚᱣᱟ ᱫᱷᱟᱨᱟ ᱯᱟᱥᱟ ᱨᱮ ᱡᱩᱫᱤ ᱟᱡ ᱮ ᱥᱚᱢᱚᱭᱚᱜ ᱞᱮᱠᱟ ᱵᱩᱡᱷᱟᱹᱣ ᱠᱷᱟᱱ ᱫᱚ ᱥᱮᱴᱮᱨᱚᱜ ᱜᱮᱭᱟ, ᱵᱟᱝ ᱢᱤᱛᱨᱚ ᱫᱟ? ᱟᱹᱰᱤ ᱵᱚᱞ ᱮᱱᱮᱡ ᱨᱩᱥᱤᱠᱟ ᱠᱚᱲᱟ ᱠᱟᱱ ᱫᱚ ᱢᱤᱛᱨᱚ ᱫᱟ᱾ ᱟᱨ ᱴᱟᱴᱟ ᱢᱳᱴᱚᱨᱥ ᱴᱤᱢ ᱨᱤᱱᱤᱡ ᱢᱮᱱᱫᱚ 2025 ᱨᱤᱱᱤᱡ ᱠᱮᱯᱴᱮᱱ ᱢᱮᱱᱫᱚ ᱨᱚᱧᱡᱤᱛ ᱵᱚᱠᱚᱧ, ᱟᱨ ᱱᱤᱛᱚᱜ ᱨᱤᱞᱥ ᱵᱷᱤᱰᱤᱭᱳ ᱧᱮᱞ ᱨᱮ ᱵᱤᱡᱤ ᱢᱮᱱᱟᱭᱟ᱾ ᱟᱨ ᱵᱚᱠᱚᱧ ᱡᱚᱦᱟᱨ, ᱪᱮᱫ? ᱵᱚᱠᱚᱧ, ᱡᱚᱦᱟᱨ ᱜᱮ᱾ ᱡᱚᱦᱟᱨ, ᱡᱚᱦᱟᱨ᱾ ᱟᱨ ᱪᱮᱫ ᱞᱮᱠᱟ ᱛᱮᱦᱮᱧ ᱟᱢᱟᱜ ᱠᱮᱯᱴᱮᱱᱥᱤᱯ ᱨᱮᱱᱟᱜ ᱱᱟᱦᱟᱜ ᱛᱮᱦᱮᱧ ᱯᱩᱭᱞᱩ ᱢᱮᱪ, ᱟᱨ ᱪᱮᱫ ᱞᱮᱠᱟ ᱟᱢᱟᱜ ᱢᱚᱱᱮᱨᱮ ᱪᱮᱫ ᱞᱮᱠᱟ ᱯᱷᱤᱞᱤᱝᱥ ᱮᱢ ᱵᱩᱡᱷᱟᱹᱣᱮᱫᱼᱟ? ᱛᱤᱱᱟᱹᱜ ᱵᱚᱛᱚᱨ, ᱛᱤᱱᱟᱹᱜ ᱵᱟᱝ ᱵᱚᱛᱚᱨ, ᱢᱟᱱᱮ ᱛᱤᱱᱟᱹᱜ ᱠᱩᱥᱤ, ᱛᱤᱱᱟᱹᱜ ᱨᱟᱹᱥᱠᱟᱹ, ᱪᱮ ᱛᱤᱱᱟᱹᱜ ᱫᱩᱠᱮᱢ ᱵᱩᱡᱷᱟᱹᱣᱮᱫᱼᱟ, ᱞᱟᱹᱭ ᱧᱚᱜ ᱢᱮ᱾ ᱥᱚᱢᱚᱭ ᱜᱮ ᱱᱟᱦᱟᱜ ᱞᱟᱹᱭᱟᱭ, ᱜᱚᱰᱟ ᱨᱮ ᱟᱬᱜᱚ ᱠᱟᱛᱮ ᱜᱮ ᱵᱩᱡᱷᱟᱹᱜᱼᱟ ᱪᱮᱫ ᱞᱮᱠᱟ ᱱᱟᱦᱟᱜ᱾ ᱦᱳᱭ ᱛᱚ᱾ ᱟᱨ ᱥᱤᱛᱩᱝ ᱢᱟ ᱥᱤᱛᱩᱝ ᱠᱟᱱᱟ, ᱥᱤᱛᱩᱝ ᱥᱤᱛᱩᱝ ᱱᱟᱦᱟᱜ ᱵᱚᱱ ᱮᱱᱮᱡᱼᱟ᱾ ᱥᱤᱛᱩᱝ ᱢᱟ ᱥᱤᱛᱩᱝ ᱠᱟᱱᱟ, ᱟᱹᱰᱤ ᱥᱚᱠᱛᱚ ᱵᱚ ᱞᱟᱸᱜᱟᱜᱼᱟ ᱪᱮ? ᱞᱟᱸᱜᱟ ᱢᱟ ᱢᱮᱱᱟᱜ ᱜᱮ᱾ ᱚᱱᱟᱜᱮ ᱧᱮᱞ ᱦᱩᱭᱩᱜᱼᱟ ᱱᱟᱦᱟᱜ, ᱚᱸᱰᱮ ᱜᱮ ᱜᱚᱰᱟ ᱨᱮᱜᱮ᱾ ᱜᱚᱰᱟ ᱨᱮᱜᱮ᱾ ᱛᱤᱱᱟᱹᱜ ᱫᱟᱲᱮ, ᱛᱤᱱᱟᱹᱜ᱾ ᱟᱪᱪᱷᱟ, ᱴᱷᱤᱠ ᱜᱮᱭᱟ᱾ ᱟᱨ ᱯᱩᱨᱟᱹᱯᱩᱨᱤ ᱯᱷᱟᱭᱱᱟᱞᱤ ᱠᱚᱲᱟ ᱠᱚ ᱦᱮᱡ ᱠᱟᱛᱮ ᱛᱟᱵᱚᱱ ᱴᱟᱴᱟ ᱢᱳᱴᱚᱨᱥ ᱜᱟᱹᱰᱤ ᱨᱮᱞᱮ ᱫᱮᱡ ᱩᱛᱟᱹᱨ ᱮᱱᱟ᱾ ᱟᱨ ᱛᱤᱱᱟᱹᱜ ᱜᱟᱱ ᱠᱚᱲᱟ ᱠᱚ ᱵᱟᱠᱚ ᱥᱮᱴᱮᱨ ᱞᱮᱱᱟ, ᱩᱱᱠᱩ ᱫᱚ ᱵᱟᱭᱤᱠ ᱛᱮ ᱱᱟᱦᱟᱜ ᱠᱚ ᱥᱮᱱᱚᱜ ᱠᱟᱱᱟ, ᱩᱱᱠᱩ ᱫᱚ ᱰᱟᱭᱨᱮᱠᱴ ᱡᱟᱨᱡᱽ ᱥᱴᱮᱰᱤᱭᱟᱢ ᱩᱛᱟᱹᱨ ᱛᱟᱵᱚᱱ᱾ ᱟᱨ ᱛᱤᱱᱟᱹᱜ ᱜᱟᱱ ᱠᱚᱲᱟ ᱠᱚ ᱦᱮᱡ ᱮᱱᱟ, ᱩᱱᱠᱩ ᱫᱚ ᱦᱟᱸᱜ ᱱᱚᱣᱟ ᱜᱟᱹᱰᱤ ᱛᱮᱞᱮ ᱥᱮᱱᱚᱜ ᱠᱟᱱᱟ᱾ ᱟᱨ ᱠᱚᱲᱟ ᱠᱚᱫᱚ ᱱᱟᱦᱟᱜ ᱡᱚᱛᱚ ᱠᱚ ᱦᱮᱡ ᱪᱟᱵᱟᱭᱮᱱᱟ ᱛᱟᱵᱚᱱ᱾ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱛᱟᱵᱚᱱ JRD stadium ᱟᱹᱰᱤ ᱫᱤᱱ ᱯᱚᱨᱮ᱾ ᱟᱨ ᱟᱹᱰᱤ ᱰᱷᱮᱨ ᱵᱮᱜᱽ ᱛᱟᱵᱚᱱᱤᱧ ᱜᱚᱜ ᱠᱮᱜᱼᱟ᱾ ᱱᱚᱣᱟ ᱵᱮᱜᱽ ᱫᱚ ᱱᱟᱦᱟᱜ ᱴᱟᱴᱟ ᱢᱳᱴᱚᱨᱥ ᱚᱯᱷᱤᱥ ᱨᱮ ᱠᱤᱴ ᱠᱚ ᱧᱟᱢ ᱮᱱᱟ ᱛᱟᱵᱚᱱ, ᱟᱨ ᱤᱧ ᱢᱟ ᱨᱚᱡᱚ ᱠᱷᱟᱹᱛᱤᱨ ᱛᱮ ᱱᱟᱦᱟᱜ ᱚᱲᱟᱜ ᱤᱧ ᱥᱮᱱ ᱞᱮᱱᱟ ᱪᱮ, ᱮᱱᱠᱷᱟᱱ ᱠᱤᱴ ᱵᱟᱹᱧ ᱤᱫᱤ ᱞᱟᱜᱼᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱠᱤᱴ ᱤᱧ ᱧᱟᱢ ᱠᱮᱫ ᱠᱷᱟᱱ ᱵᱟᱨᱭᱟ ᱵᱟᱨᱭᱟ ᱵᱮᱜᱽ ᱛᱟᱵᱚᱱ ᱜᱚᱜ ᱯᱟᱲᱟᱣ ᱠᱟᱫᱤᱧᱟ᱾ ᱟᱨ ᱥᱮᱴᱮᱨ ᱱᱟᱞᱮ ᱛᱟᱵᱚᱱ᱾ ᱛᱮᱦᱮᱧᱟᱜ ᱢᱳᱥᱚᱢ ᱯᱟᱠᱚ ᱢᱟ ᱱᱟᱦᱟᱜ ᱚᱱᱠᱟ ᱢᱟ ᱫᱟᱜ ᱞᱮᱠᱟ ᱵᱩᱡᱷᱟᱹᱜ ᱠᱟᱱᱟ, ᱟᱫᱚ ᱫᱟᱜᱮᱜᱼᱟ ᱪᱮ ᱵᱟᱝᱟ, ᱟᱫᱚ ᱧᱮᱞᱟᱵᱚ ᱛᱮᱦᱮᱧᱟᱜ ᱚᱠᱛᱚ ᱜᱮ ᱪᱮᱫ ᱞᱮᱠᱟᱜ ᱠᱟᱱᱟ ᱛᱮᱦᱮᱧᱟᱜ ᱢᱮᱪ᱾ ᱟᱨ ᱟᱹᱰᱤ ᱫᱤᱱ ᱯᱚᱨᱮ ᱩᱛᱟᱹᱨ ᱛᱟᱵᱚᱱ ᱵᱚᱞᱚ ᱩᱛᱟᱹᱨ ᱦᱩᱭᱱᱟ, ᱢᱮᱱᱫᱚ JRD stadium. ᱟᱨ ᱱᱚᱜᱼᱚᱭ ᱱᱚᱝᱠᱟ ᱛᱟᱵᱚᱱ JRD stadium ᱟᱹᱰᱤ ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱣᱟ ᱢᱚᱭᱫᱟᱱ ᱨᱮᱜᱮ ᱛᱮᱦᱮᱧ ᱫᱚ ᱱᱟᱦᱟᱜ ᱞᱮ ᱠᱷᱮᱞᱟ᱾ ᱟᱨ ᱮᱱᱮᱡ ᱨᱮᱱᱟᱜ ᱢᱚᱠᱟ ᱧᱟᱢ ᱟᱠᱟᱱᱟ ᱟᱹᱰᱤ ᱫᱤᱱ ᱯᱚᱨᱮ ᱛᱟᱵᱚᱱ, ᱢᱮᱱᱫᱚ JRD stadium ᱨᱮ᱾ ᱥᱟᱯᱲᱟᱣ ᱵᱟᱲᱟ ᱦᱚᱸ ᱯᱩᱨᱟᱹ ᱯᱩᱨᱟᱹ ᱠᱚᱢᱯᱞᱤᱴ ᱩᱛᱟᱹᱨ ᱮᱱᱟ ᱛᱟᱵᱚᱱ᱾ ᱱᱤᱛᱚᱜ ᱫᱚ ᱱᱟᱦᱟᱜ ᱢᱚᱭᱫᱟᱱ ᱚᱰᱚᱠᱚᱜ ᱜᱮ ᱵᱟᱹᱠᱤ ᱢᱮᱱᱟᱜᱼᱟ᱾ ᱵᱚᱠᱚᱧ, ᱯᱷᱳᱱ ᱫᱚ ᱫᱚᱦᱚ ᱠᱟᱜ ᱢᱮ ᱱᱤᱛᱚᱜ ᱫᱚ, ᱵᱟᱹᱦᱩ ᱥᱟᱞᱟᱜ ᱫᱚ ᱟᱞᱚᱢ ᱠᱟᱛᱷᱟᱜᱼᱟ ᱱᱤᱛᱚᱜ ᱫᱚ᱾ ᱵᱟᱹᱦᱩ ᱥᱟᱞᱟᱜ ᱫᱚ ᱱᱤᱛᱚᱜ ᱫᱚ ᱟᱞᱚᱢ ᱠᱟᱛᱷᱟᱜᱼᱟ᱾ ᱡᱟᱦᱟᱸ ᱛᱤᱱᱟᱹᱜ ᱜᱮ ᱵᱟᱹᱦᱩ ᱥᱟᱞᱟᱜ ᱜᱮ ᱫᱚ᱾ ᱨᱮᱰᱤ ᱱᱟᱢ? ᱦᱳᱭ, ᱱᱚᱝᱠᱟ ᱜᱮ ᱯᱷᱩᱨᱛᱤ ᱨᱮ ᱛᱟᱦᱮᱱ ᱢᱮ, ᱪᱮᱫᱟᱜ ᱥᱮ ᱠᱮᱯᱴᱮᱱ ᱠᱟᱱᱟᱢ ᱪᱮ᱾ ᱟᱢ ᱜᱮ ᱯᱷᱩᱨᱛᱤ ᱨᱮ ᱵᱟᱢ ᱛᱟᱦᱮᱱ ᱠᱷᱟᱱ ᱟᱨ ᱯᱞᱮᱭᱟᱨ ᱪᱮᱫ ᱞᱮᱠᱟ ᱯᱷᱩᱨᱛᱤᱢ ᱫᱚᱦᱚ ᱠᱚᱣᱟ? 3 days later. ᱟᱨ ᱛᱟᱵᱚᱱ ᱛᱮᱦᱮᱧ ᱫᱚ ᱱᱟᱦᱟᱜ 19 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ, ᱟᱨ 16 ᱛᱟᱹᱨᱤᱠᱷ ᱢᱮᱪ ᱢᱟ ᱱᱟᱦᱟᱜ ᱰᱨᱚ ᱮᱱᱟ ᱛᱟᱵᱚᱱ, ᱢᱮᱱᱫᱚ ᱟᱞᱮ JSA league first match classic 8 ᱥᱟᱞᱟᱜ ᱛᱟᱵᱚᱱ ᱜᱳᱞ ᱜᱳᱯᱳᱞ ᱚᱠᱟ ᱥᱮᱫ ᱦᱚᱸ ᱵᱟᱝ ᱦᱩᱭ ᱫᱟᱲᱮᱭᱟᱜᱼᱟ᱾ ᱟᱫᱚ ᱵᱟᱲᱟᱭ ᱠᱮᱫ ᱜᱮᱭᱟ ᱯᱮ ᱯᱟᱞᱮᱱ, ᱤᱧ ᱦᱚᱸ ᱟᱹᱰᱤ ᱛᱟᱭᱱᱚᱢ ᱛᱮ ᱵᱷᱤᱰᱤᱭᱳᱧ ᱵᱮᱱᱟᱣᱮᱫ ᱫᱚ ᱛᱟᱵᱚᱱ, ᱟᱨ ᱤᱱᱟᱹ ᱦᱤᱞᱳᱜ ᱢᱮᱪ ᱪᱟᱵᱟ ᱠᱟᱛᱮ ᱟᱹᱰᱤ ᱫᱩᱠ ᱤᱧ ᱵᱩᱡᱷᱟᱹᱣ ᱠᱮᱫᱟ᱾ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱵᱮᱱᱟᱣ ᱜᱮ ᱵᱟᱭ ᱥᱟᱱᱟ ᱠᱤᱫᱤᱧ ᱛᱮ ᱛᱮᱦᱮᱧ ᱱᱤᱛᱚᱜ ᱤᱧ ᱵᱷᱤᱰᱤᱭᱳᱧ ᱵᱮᱱᱟᱣᱮᱫᱼᱟ᱾ ᱟᱫᱚ ᱚᱱᱟ ᱠᱷᱚᱵᱚᱨ ᱯᱮ ᱵᱟᱲᱟᱭ ᱜᱚᱫ ᱟᱠᱟᱫ ᱪᱮ ᱱᱟᱦᱟᱜ ᱵᱟᱝᱟ, ᱛᱚ ᱵᱟᱯᱮ ᱵᱟᱲᱟᱭ ᱟᱠᱟᱫ ᱠᱷᱟᱱ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭ ᱟᱯᱮ ᱠᱟᱱᱟ ᱛᱟᱵᱚᱱ᱾ ᱤᱱᱟᱹ ᱦᱤᱞᱳᱜ ᱢᱮᱪ ᱯᱚᱨᱮ ᱢᱟ ᱵᱷᱤᱰᱤᱭᱳ ᱵᱮᱱᱟᱣ ᱵᱟᱭ ᱥᱟᱱᱟ ᱠᱤᱫᱤᱧᱟ, ᱚᱱᱟ ᱠᱷᱟᱹᱛᱤᱨ ᱛᱮ ᱛᱟᱵᱚᱱ ᱡᱮ ᱯᱨᱚᱛᱷᱚᱢ ᱢᱮᱪ ᱨᱮᱜᱮ ᱟᱹᱰᱤ ᱚᱥᱟᱹᱜᱩᱱ ᱦᱩᱭᱱᱟ, ᱢᱮᱱᱫᱚ ᱱᱟᱦᱟᱜ ᱨᱟᱭᱥᱮᱱ ᱦᱟᱸᱥᱫᱟ ᱟᱞᱮ ᱵᱮᱥᱴ ᱰᱤᱯᱷᱮᱱᱰᱟᱨ ᱛᱟᱵᱚᱱ, ᱩᱱᱤ ᱡᱟᱸᱜᱟᱭ ᱨᱟᱹᱯᱩᱫ ᱮᱱᱟ᱾ ᱟᱫᱚ ᱱᱤᱛᱚᱜ ᱫᱚ ᱱᱟᱦᱟᱜ ᱴᱨᱤᱴᱢᱮᱱᱴ ᱪᱟᱹᱞᱩ ᱟᱠᱟᱱᱟ, ᱟᱨ ᱱᱚᱣᱟ ᱥᱤᱡᱤᱱ ᱢᱟ ᱱᱟᱦᱟᱜ ᱵᱟᱭ ᱠᱷᱮᱞ ᱫᱟᱲᱮᱭᱟᱜᱼᱟ, ᱵᱮᱥᱚᱜ ᱞᱟᱹᱜᱤᱫ ᱛᱮ ᱟᱨᱦᱚᱸ ᱟᱹᱰᱤ ᱫᱤᱱ ᱥᱚᱢᱚᱭ ᱦᱟᱛᱟᱣᱟ᱾ ᱟᱫᱚ ᱚᱱᱮ ᱚᱱᱠᱟ ᱛᱟᱵᱚᱱ, ᱢᱟᱱᱮ ᱱᱚᱣᱟ ᱫᱚ ᱯᱨᱚᱛᱷᱚᱢ ᱥᱤᱡᱤᱱ ᱨᱮᱜᱮ, ᱢᱟᱱᱮ ᱪᱮᱫ ᱤᱧ ᱢᱮᱱᱟ, ᱟᱹᱰᱤ ᱚᱥᱟᱹᱜᱩᱱ ᱡᱟᱸᱜᱟᱭ ᱨᱟᱹᱯᱩᱫ ᱮᱱᱟ, ᱫᱩᱠ ᱵᱩᱡᱷᱟᱹᱣ ᱮᱱᱟ ᱛᱟᱵᱚᱱ᱾ ᱟᱨ ᱚᱱᱟ ᱦᱤᱥᱟᱹᱵ ᱛᱮ ᱵᱷᱤᱰᱤᱭᱳ ᱵᱮᱱᱟᱣ ᱦᱚᱸ ᱵᱟᱭ ᱥᱟᱱᱟ ᱠᱤᱫᱤᱧᱟ᱾ ᱤᱱᱟᱹ ᱯᱚᱨᱮ ᱯᱩᱨᱟᱹ ᱫᱟᱜ ᱡᱟᱹᱯᱩᱫ ᱢᱟ ᱪᱟᱹᱞᱩ ᱟᱠᱟᱱᱟ ᱛᱟᱵᱚᱱ, ᱟᱯᱮ ᱥᱮᱫ ᱢᱟ ᱱᱟᱦᱟᱜ ᱫᱟᱜ ᱮ ᱧᱩᱨᱮᱫ ᱜᱮᱭᱟ ᱯᱟᱞᱮᱱ᱾ 17 ᱛᱟᱹᱨᱤᱠᱷ ᱥᱮᱫ ᱠᱷᱚᱱᱟᱜ ᱫᱚ ᱱᱟᱦᱟᱜ ᱱᱤᱛᱚᱜ ᱫᱚ ᱯᱩᱨᱟᱹ ᱫᱟᱜ ᱮ ᱧᱩᱨᱮᱜᱼᱟ᱾ ᱱᱤᱛᱚᱜ ᱫᱚ ᱱᱟᱦᱟᱜ ᱴᱟᱴᱟ ᱵᱟᱡᱟᱨ ᱢᱮᱱᱫᱚ ᱜᱳᱵᱤᱱᱫᱯᱩᱨ ᱱᱟᱦᱟᱜ ᱢᱤᱱᱟᱹᱧᱟ ᱛᱟᱵᱚᱱ᱾ ᱟᱨ ᱜᱚᱴᱟ ᱫᱷᱟᱨᱟ ᱜᱮ ᱯᱷᱳᱱ ᱠᱟᱛᱮ ᱡᱚᱴᱟᱣ ᱠᱚᱲᱟ ᱠᱚᱧ ᱠᱩᱞᱤᱭᱮᱫ ᱠᱚᱜᱮᱭᱟ, ᱜᱚᱴᱟ ᱫᱷᱟᱨᱟ ᱜᱮ ᱫᱟᱜ ᱮ ᱧᱩᱨᱮᱜᱼᱟ ᱛᱟᱵᱚᱱ᱾ ᱟᱨ ᱟᱹᱰᱤ ᱥᱚᱠᱛᱚ, ᱢᱟᱱᱮ 17 ᱛᱟᱹᱨᱤᱠᱷ ᱠᱷᱚᱱᱟᱜ ᱫᱟᱜ ᱮ ᱧᱩᱨᱮᱜᱼᱟ, ᱛᱮᱦᱮᱧ ᱢᱟᱱᱮ ᱦᱚᱞᱟ 18, ᱛᱮᱦᱮᱧ 19 ᱛᱟᱹᱨᱤᱠᱷ ᱠᱷᱚᱱᱟᱜ ᱫᱟᱜ ᱮ ᱧᱩᱨᱮᱜᱼᱟ᱾ ᱛᱮᱦᱮᱧ ᱦᱚᱸ ᱱᱟᱦᱟᱜ ᱵᱟᱭ ᱪᱟᱵᱟᱭᱟ ᱯᱟᱞᱮ, ᱜᱟᱯᱟ ᱵᱷᱳᱨ ᱱᱟᱦᱟᱜ ᱫᱟᱜ ᱢᱮᱱᱟᱜᱼᱟ ᱪᱮ ᱪᱮᱫ ᱞᱮᱠᱟ᱾ ᱟᱫᱚ ᱟᱯᱮ ᱥᱮᱫ ᱠᱚ ᱱᱟᱦᱟᱜ ᱪᱮᱫ ᱞᱮᱠᱟ, ᱡᱩᱫᱤ ᱫᱟᱜ ᱮ ᱧᱩᱨᱮᱫ ᱠᱷᱟᱱ ᱤᱧ ᱦᱚᱸ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱟᱫᱚ ᱜᱳᱵᱤᱱᱫᱯᱩᱨ ᱨᱮ ᱱᱟᱦᱟᱜ ᱢᱤᱱᱟᱹᱧᱟ, ᱢᱮᱱᱫᱚ ᱴᱟᱴᱟ ᱵᱟᱡᱟᱨ ᱜᱳᱵᱤᱱᱫᱯᱩᱨ ᱨᱮ᱾ ᱟᱨ ᱱᱮᱠᱥᱴ ᱢᱮᱪ ᱢᱟ ᱱᱟᱦᱟᱜ ᱛᱟᱵᱚᱱ 20 ᱛᱟᱹᱨᱤᱠᱷ, ᱢᱮᱱᱫᱚ ᱱᱟᱦᱟᱜ ᱰᱟᱞᱢᱟ ᱴᱟᱭᱜᱟᱨ ᱥᱟᱞᱟᱜ ᱢᱮᱱᱟᱜᱼᱟ᱾ ᱟᱫᱚ ᱜᱟᱯᱟ ᱦᱟᱸᱜ ᱢᱮᱪ ᱫᱚ ᱦᱩᱭᱩᱜᱼᱟ ᱪᱮ ᱵᱟᱝ, ᱱᱚᱣᱟ ᱫᱟᱜ ᱠᱷᱟᱹᱛᱤᱨ ᱛᱮ ᱠᱮᱱᱥᱮᱞ ᱦᱚᱸ ᱦᱩᱭ ᱫᱟᱲᱮᱭᱟᱜᱼᱟ ᱱᱟᱦᱟᱜ ᱛᱟᱵᱚᱱ᱾ ᱟᱫᱚ ᱧᱮᱞᱟᱵᱚ, ᱡᱩᱫᱤ ᱱᱟᱦᱟᱜ ᱦᱩᱭᱩᱜ ᱠᱷᱟᱱ, ᱪᱮᱫ ᱞᱮᱠᱟᱜ ᱠᱟᱱᱟ ᱱᱟᱦᱟᱜ ᱢᱮᱪ᱾ ᱟᱨ ᱯᱷᱟᱥᱴ ᱢᱮᱪ ᱢᱟ ᱰᱨᱚ ᱮᱱᱟ, ᱫᱩᱠ ᱵᱩᱡᱷᱟᱹᱜ ᱠᱟᱱ ᱜᱮᱭᱟ᱾ ᱟᱨ ᱡᱟᱸᱜᱟ ᱦᱚᱸ ᱚᱱᱮ ᱚᱱᱠᱟ ᱨᱟᱹᱯᱩᱫ ᱮᱱᱟᱭ ᱛᱟᱵᱚᱱ ᱨᱟᱭᱥᱮᱱ ᱫᱟ, ᱟᱹᱰᱤ ᱫᱩᱠ ᱵᱩᱡᱷᱟᱹᱜ ᱠᱟᱱᱟ᱾ ᱟᱨ ᱢᱮᱪ ᱢᱟ ᱱᱟᱦᱟᱜ ᱪᱮᱫ ᱦᱚᱸ ᱵᱟᱭ ᱪᱮᱠᱟ ᱠᱟᱱᱟ, ᱴᱟᱭᱤᱢ ᱢᱮᱱᱟᱜ ᱜᱮᱭᱟ᱾ ᱟᱫᱚ ᱱᱮᱠᱥᱴ ᱢᱮᱪ ᱵᱟᱠᱷᱨᱟ ᱟᱞᱮ ᱴᱟᱴᱟ ᱢᱳᱴᱚᱨᱥ ᱯᱞᱮᱭᱟᱨ ᱡᱚᱛᱚ ᱦᱚᱲ ᱵᱮᱥᱴ ᱮᱢ ᱦᱩᱭ ᱟᱞᱮᱭᱟ, ᱛᱚᱵᱮ ᱩᱛᱟᱹᱨ ᱨᱮᱡᱟᱞᱴᱚᱜᱼᱟ᱾ ᱟᱫᱚ ᱴᱷᱤᱠ ᱜᱮᱭᱟ, ᱱᱮᱠᱥᱴ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱦᱩᱭᱩᱜ ᱠᱟᱱᱟ ᱪᱮ ᱱᱟᱦᱟᱜ ᱵᱟᱭ ᱦᱩᱭᱩᱜ ᱠᱟᱱᱟ, ᱚᱱᱟ ᱫᱚ ᱱᱮᱠᱥᱴ ᱵᱷᱤᱰᱤᱭᱳ ᱨᱮᱧ ᱵᱟᱲᱟᱭ ᱦᱚᱪᱚ ᱯᱮᱭᱟ ᱛᱟᱵᱚᱱ᱾ ᱟᱫᱚ ᱨᱩᱢ ᱨᱮᱜᱮ ᱢᱤᱱᱟᱹᱧᱟ, ᱟᱨ ᱡᱟᱦᱟᱸᱭ ᱡᱚᱴᱟᱣ ᱠᱚᱲᱟ ᱥᱟᱞᱟᱜ ᱤᱧ ᱛᱟᱦᱮᱱ ᱠᱟᱹᱱᱟᱹᱧ ᱠᱷᱟᱱ ᱩᱱᱤ ᱚᱲᱟᱜ ᱮ ᱥᱮᱱ ᱟᱠᱟᱱᱟ, ᱵᱟᱭ ᱦᱮᱡ ᱟᱠᱟᱱᱟ᱾ ᱨᱚᱡᱚ ᱢᱟᱲᱟᱝ ᱨᱮ ᱥᱮᱱ ᱟᱠᱟᱱᱟ, ᱱᱤᱛᱚᱜ ᱦᱚᱸ ᱵᱟᱭ ᱦᱮᱡ ᱟᱠᱟᱱᱟ᱾ ᱦᱤᱡᱩᱜᱼᱟᱭ ᱢᱮᱱᱛᱮ ᱛᱮᱦᱮᱧ, ᱟᱫᱚ ᱛᱤᱨᱮ ᱦᱤᱡᱩᱜ ᱠᱟᱱᱟ ᱪᱮ ᱵᱟᱭ ᱦᱤᱡᱩᱜ ᱠᱟᱱᱟ, ᱪᱮ ᱱᱚᱜᱼᱚ ᱱᱚᱝᱠᱟ ᱫᱟᱜ ᱡᱟᱹᱯᱩᱫ ᱠᱷᱟᱹᱛᱤᱨ ᱦᱮᱡ ᱫᱟᱲᱮᱭᱟᱜ ᱠᱟᱱᱟ ᱪᱮ ᱵᱟᱝ᱾ ᱟᱨ ᱫᱟᱜ ᱢᱟ ᱛᱟᱵᱚᱱ ᱟᱹᱰᱤ ᱠᱚᱰᱨᱟ ᱜᱮ ᱧᱩᱨᱮᱜᱼᱟ᱾ ᱱᱚᱜᱼᱚ ᱱᱚᱝᱠᱟ ᱫᱟᱜ ᱠᱚᱫᱚ ᱢᱟᱱᱮ ᱦᱚᱞᱟ ᱢᱟᱫᱷᱮᱨ ᱥᱮᱫ ᱠᱷᱚᱱᱟᱜ ᱢᱟᱱᱮ ᱧᱩᱨ ᱟᱠᱟ ᱧᱩᱨ ᱟᱠᱟ ᱜᱮ ᱢᱮᱱᱟᱜᱼᱟ᱾ ᱡᱟᱹᱥᱛᱤ ᱫᱚ ᱦᱟᱸᱜ ᱵᱟᱭ ᱧᱩᱨᱮᱜᱼᱟ, ᱡᱷᱤᱯᱤᱨ ᱡᱷᱤᱯᱤᱨ ᱫᱷᱟᱨᱟ ᱜᱮ ᱧᱩᱨᱮᱜᱼᱟ ᱛᱟᱵᱚᱱ᱾ ᱟᱨ ᱥᱮᱨᱢᱟ ᱥᱮᱫ ᱮᱢ ᱠᱚᱭᱚᱜ ᱠᱷᱟᱱ ᱢᱟ ᱯᱩᱨᱟᱹ ᱨᱤᱢᱤᱞ ᱟᱠᱟᱫ ᱜᱮᱭᱟ ᱛᱟᱵᱚᱱ᱾ ᱱᱚᱜᱼᱚᱭ ᱱᱚᱝᱠᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱨᱟᱭᱥᱮᱱ ᱫᱟ ᱫᱚ ᱱᱟᱦᱟᱜ ᱴᱨᱤᱴᱢᱮᱱᱴ ᱪᱟᱹᱞᱩ ᱟᱠᱟᱱᱟ ᱟᱞᱮ ᱴᱟᱴᱟ ᱢᱳᱴᱚᱨᱥ ᱠᱳᱢᱯᱟᱱᱤ ᱯᱟᱦᱴᱟ ᱥᱮᱫ ᱠᱷᱚᱱᱟᱜ ᱜᱮ ᱱᱟᱦᱟᱜ ᱛᱟᱵᱚᱱ᱾ ᱟᱫᱚ ᱞᱚᱜᱚᱱ ᱫᱷᱟᱨᱟ ᱵᱮᱥᱚᱜ ᱢᱟ ᱤᱱᱟᱹᱜᱤᱧ ᱱᱮᱦᱚᱨᱚᱜ ᱠᱟᱱᱟ, ᱟᱨ ᱟᱡᱟᱜ ᱠᱷᱮᱞ ᱡᱟᱦᱟᱸ ᱢᱮᱱᱟᱜᱼᱟ ᱚᱱᱟ ᱜᱚᱰᱟ ᱨᱮ ᱟᱬᱜᱚ ᱠᱟᱛᱮ ᱟᱨᱦᱚᱸ ᱞᱚᱜᱚᱱ ᱫᱷᱟᱨᱟᱭ ᱫᱮᱠᱷᱟᱣ ᱥᱚᱫᱚᱨ ᱢᱟ᱾ ᱟᱫᱚ ᱴᱷᱤᱠ ᱜᱮᱭᱟ ᱛᱟᱵᱚᱱ, ᱠᱷᱮᱞ ᱨᱮᱫᱚ ᱦᱟᱨᱟ ᱡᱤᱛ ᱫᱚ ᱛᱟᱦᱮᱱ ᱜᱮᱭᱟ, ᱚᱱᱟ ᱢᱮᱱᱛᱮ ᱢᱚᱱᱮ ᱫᱩᱠ ᱠᱟᱛᱮ ᱫᱚ ᱵᱟᱭ ᱜᱟᱱᱚᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾